ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱷᱩᱱᱴᱟ ᱵᱚᱱᱚᱛ ᱨᱮᱱ ᱥᱟᱱᱛᱟᱲ ᱠᱚ ᱟᱹᱰᱤ ᱱᱟᱯᱟᱭ ᱱᱤᱨᱟᱹᱭ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫ ᱠᱟᱱ ᱛᱟᱦᱮᱱᱟ᱾ ᱢᱮᱱᱠᱷᱟᱱ ᱫᱟᱜ ᱡᱟᱹᱯᱩᱫ ᱚᱠᱛᱮ ᱱᱟᱞᱩᱣᱟ ᱜᱟᱰᱟ ᱨᱮᱱᱟᱜ ᱫᱟᱜ ᱛᱮ ᱟᱭᱢᱟ ᱫᱷᱟᱣ ᱵᱟᱱ ᱟᱠᱟᱱᱟ ᱠᱷᱩᱱᱴᱟ ᱵᱚᱱᱚᱛ ᱨᱮᱱᱟᱜ ᱟᱹᱰᱤ ᱟᱭᱢᱟ ᱟᱹᱛᱩ ᱜᱮ᱾ ᱟᱨ 7000 ᱦᱚᱲ ᱟᱠᱚᱣᱟᱜ ᱟᱹᱰᱤ ᱡᱟᱹᱥᱛᱤ ᱦᱟᱹᱱ ᱦᱩᱭ ᱟᱠᱟᱱᱟ ᱡᱟᱣ ᱥᱮᱨᱢᱟ ᱜᱮ᱾ ᱚᱱᱟᱛᱮ ᱛᱮᱦᱮᱧ ᱡᱷᱟᱨᱱᱟᱰᱤ ᱟᱹᱛᱩ ᱨᱮ ᱰᱮᱝᱜᱟ ᱜᱨᱟᱢ ᱯᱚᱧᱪᱟᱭᱮᱛ ᱟᱨ ᱠᱩᱲᱠᱩᱪᱤ ᱜᱨᱟᱢ ᱯᱚᱧᱪᱟᱭᱮᱛ ᱨᱮᱱ ᱥᱟᱱᱛᱟᱲ ᱠᱚᱣᱟᱜ ᱢᱤᱫᱴᱟᱝ ᱜᱟᱯᱟᱞᱢᱟᱨᱟᱣ ᱛᱟᱦᱮᱸ ᱠᱟᱱᱟ᱾ ᱚᱱᱟ ᱜᱟᱯᱟᱞᱢᱟᱨᱟᱣ ᱨᱮ ᱩᱱᱠᱩ ᱚᱱᱟ ᱱᱟᱞᱩᱣᱟ ᱜᱟᱰᱟ ᱨᱮᱱᱟᱜ ᱟᱲᱮ ᱠᱚ ᱡᱟᱛᱮ ᱥᱚᱨᱠᱟᱨ ᱯᱟᱦᱴᱟ ᱠᱷᱚᱱ ᱛᱚᱞ ᱢᱟᱠᱚ, ᱚᱱᱟ ᱞᱟᱹᱜᱤᱫ ᱩᱱᱠᱩ ᱠᱚ ᱜᱟᱯᱟᱞᱢᱟᱨᱟᱣ ᱠᱮᱫᱟ᱾ ᱟᱨ ᱱᱚᱣᱟ ᱦᱚᱸᱠᱚ ᱞᱟᱹᱭ ᱠᱮᱫᱟ ᱡᱮ ᱥᱚᱨᱠᱟᱨ ᱡᱩᱫᱤ ᱚᱱᱟ ᱵᱚᱱᱫᱮᱡ ᱵᱟᱭ ᱦᱟᱛᱟᱣᱟ, ᱛᱚᱵᱮ ᱠᱷᱟᱱ ᱩᱱᱠᱩ ᱦᱩᱞᱥᱟᱹᱭ ᱨᱮᱱᱟᱜ ᱠᱟᱰᱮᱨ ᱠᱚ ᱦᱟᱛᱟᱣᱟ᱾ ᱵᱟᱝ, ᱱᱤᱭᱟᱹ ᱤᱭᱟᱹ ᱫᱚ ᱱᱮᱥᱚᱜ ᱫᱚᱭ ᱵᱟᱱ ᱠᱮᱜᱼᱟ᱾ ᱯᱮ ᱫᱷᱟᱣ, ᱯᱩᱱ ᱫᱷᱟᱣ ᱠᱷᱟᱹᱞᱤ ᱥᱤᱧ ᱧᱤᱫᱟᱹᱭ ᱫᱟᱜ ᱠᱮᱜᱼᱟ᱾ ᱦᱚᱲ ᱦᱚᱸ ᱚᱥᱩᱵᱤᱫᱷᱟ ᱛᱟᱵᱚᱱᱟ, ᱦᱚᱨ ᱦᱚᱸ ᱵᱟᱹᱱᱩᱜ ᱟᱱ ᱛᱟᱞᱮᱭᱟ, ᱜᱟᱰᱟ ᱦᱚᱸ ᱮᱠᱵᱟᱨᱮ ᱟᱹᱨᱩ ᱪᱟᱵᱟ ᱠᱮᱜᱼᱟ᱾ ᱵᱟᱝ, ᱡᱚᱛᱚᱣᱟᱜ ᱮᱠᱵᱟᱨᱮ ᱟᱫᱚ ᱚᱠᱟ ᱦᱟᱱᱮᱢ ᱪᱟᱞᱟᱜᱼᱟ? ᱚᱱᱟᱛᱮ ᱟᱯᱮ ᱠᱚ ᱟᱞᱮ ᱦᱚᱦᱚ ᱠᱟᱛᱮᱫ ᱢᱟ ᱡᱚᱛᱚ ᱦᱚᱲᱟᱜ ᱧᱮᱞ ᱠᱟᱛᱮᱫ ᱟᱵᱚ ᱱᱚᱣᱟ ᱵᱚᱱ ᱥᱚᱢᱟᱫᱷᱟᱱᱟ᱾ ᱦᱚᱨ ᱦᱚᱸ ᱩᱰᱩᱠ ᱟᱞᱮ ᱯᱮ, ᱦᱚᱲ ᱦᱚᱸ ᱥᱟᱛ ᱟᱴᱴᱤ ᱰᱟᱹᱝᱨᱤ ᱠᱚ ᱱᱚᱰᱮ 7-8 ᱫᱤᱱ ᱫᱟᱠᱟ ᱦᱚᱸ ᱵᱟᱞᱮ ᱡᱚᱢ ᱞᱮᱜᱼᱟ, ᱫᱟᱜ ᱦᱚᱸ ᱪᱩᱞᱦᱟᱹ ᱨᱮ ᱥᱮᱛᱮᱧ ᱮᱱᱟ, ᱦᱚᱲ ᱦᱚᱸᱠᱚ ᱟᱹᱛᱩᱭᱮᱱᱟ᱾ ᱡᱟᱦᱟᱸ ᱜᱚᱦᱚᱲ ᱜᱚᱦᱚᱲ ᱛᱮ ᱛᱤᱱᱟᱹᱝ ᱦᱚᱲᱮ ᱫᱟᱹᱲᱟ ᱥᱮ ᱱᱟᱹᱠᱤᱱ ᱜᱚᱦᱚᱲ ᱠᱚᱣᱟ᱾ ᱵᱟᱹᱞᱤᱧ ᱫᱟᱲᱮᱭᱟᱜ ᱠᱟᱱ ᱡᱮᱛᱮ ᱵᱮᱲᱮ ᱛᱟᱦᱮᱱᱚᱜ ᱟᱹᱛᱩ ᱠᱷᱚᱱ ᱟᱹᱛᱩᱣᱟᱜ, ᱫᱮᱞᱟ ᱵᱚ ᱦᱚᱲ ᱵᱚᱱ ᱨᱩᱠᱷᱤᱭᱟᱹ ᱞᱮᱱ ᱜᱮ᱾ ᱦᱚᱲ ᱞᱮ ᱫᱟᱹᱲ ᱠᱮᱜᱼᱟ ᱦᱟᱱᱮ ᱥᱠᱩᱞ, ᱵᱤᱯᱨᱚᱪᱚᱱ ᱠᱚ ᱥᱠᱩᱞ, ᱛᱟᱨ ᱢᱟᱱᱮ ᱰᱟᱹᱝᱨᱤ ᱢᱮᱨᱚᱢ ᱡᱚᱛᱚ ᱞᱮ ᱟᱲᱟᱜ ᱠᱮᱫ ᱠᱚᱣᱟ᱾ ᱟᱲᱟᱜ ᱠᱟᱛᱮ ᱞᱮ ᱧᱮᱞ ᱤᱫᱤ ᱞᱮ ᱦᱮᱡ ᱞᱮᱱᱟ, ᱩᱱᱩᱢ ᱪᱟᱵᱟ ᱠᱮᱜᱼᱟ, ᱩᱱᱩᱢ ᱪᱟᱵᱟ ᱠᱮᱜᱼᱟ ᱡᱮᱛᱮ ᱵᱮᱲᱮ ᱵᱟᱲᱜᱮ ᱦᱚᱸ ᱪᱟᱵᱟ, ᱟᱨ ᱢᱟᱫ ᱡᱷᱟᱲ ᱮᱢᱟᱱ ᱛᱮᱢᱟᱱ ᱡᱚᱛᱚ ᱪᱟᱵᱟ᱾ ᱢᱟᱱᱮ ᱡᱚᱡᱚ ᱫᱟᱨᱮ ᱠᱚ ᱛᱟᱦᱮᱸ ᱠᱟᱱᱟ, ᱥᱟᱦᱲᱟ ᱫᱟᱨᱮ ᱠᱚ, ᱜᱟᱰᱟ ᱛᱤᱨᱤᱞ ᱫᱟᱨᱮ ᱠᱚ ᱛᱟᱦᱮᱸ ᱠᱟᱱᱟ, ᱚᱱᱟ ᱠᱚ ᱡᱚᱛᱚ ᱪᱟᱵᱟ ᱠᱮᱜᱼᱟ᱾ ᱡᱮᱛᱮ ᱵᱮᱲᱮ ᱪᱟᱵᱟ ᱠᱮᱫ ᱠᱷᱟᱱ ᱟᱫᱚ ᱥᱚᱨᱠᱟᱨ ᱪᱮᱫ ᱞᱮ ᱢᱮᱛᱟᱭᱟ? ᱟᱞᱮ ᱪᱮᱫ ᱮᱢ ᱥᱩᱵᱤᱫᱷᱟ ᱟᱞᱮ ᱠᱟᱱᱟ ᱥᱮ ᱵᱟᱝᱟ? ᱫᱚᱨᱠᱟᱨ ᱯᱟᱲᱟᱜᱼᱟ, ᱟᱞᱮ ᱵᱟᱹᱫᱽ ᱨᱮᱭᱟᱜ ᱠᱷᱟᱡᱽᱱᱟ ᱦᱚᱸ ᱵᱟᱞᱮ ᱮᱢᱚᱜᱼᱟ, ᱜᱟᱰᱟ ᱨᱮᱭᱟᱜ ᱠᱷᱟᱡᱽᱱᱟ ᱦᱚᱸ ᱵᱟᱞᱮ ᱮᱢᱚᱜᱼᱟ᱾ ᱵᱟᱞᱮ ᱮᱢᱚᱜᱼᱟ, ᱢᱟᱱᱮ ᱪᱮᱫ ᱮᱢ ᱪᱤᱠᱟᱹᱭ ᱞᱮ, ᱪᱤᱠᱟᱹ ᱞᱮᱢ᱾ ᱩᱱᱫᱤᱱ ᱦᱚᱸᱭ ᱵᱟᱱ ᱠᱮᱜᱼᱟ, ᱟᱹᱰᱤᱜᱟᱱ ᱮ ᱵᱟᱱ ᱵᱟᱲᱟ ᱠᱮᱜᱼᱟ, ᱤᱱᱠᱟᱹ ᱜᱮᱞᱮ ᱛᱟᱦᱮᱸ ᱞᱮᱱᱟ᱾ ᱛᱟᱦᱮᱸ ᱵᱟᱲᱟ ᱠᱟᱛᱮ ᱱᱤᱭᱟᱹ ᱫᱷᱟᱣ ᱢᱟ ᱯᱚᱦᱚ ᱜᱮ ᱵᱟᱱ ᱠᱮᱜᱼᱟᱭ᱾ ᱦᱩᱲᱩ ᱠᱚᱭ, ᱵᱟᱹᱫᱽ ᱠᱚᱭ ᱞᱟᱹᱸᱫᱩᱲ ᱤᱫᱤ ᱠᱮᱫ ᱛᱟᱞᱮᱭᱟ, ᱚᱲᱟᱜ ᱫᱩᱣᱟᱹᱨ ᱠᱚᱭ ᱨᱟᱹᱯᱩᱫ ᱤᱫᱤᱭᱮᱜᱼᱟ᱾ ᱟᱫᱚ ᱪᱮᱫ ᱠᱚᱭ ᱵᱮᱵᱚᱥᱛᱷᱟ ᱟᱞᱮ ᱠᱟᱱᱟ ᱥᱮ ᱵᱟᱝᱟ, ᱩᱱᱤ ᱥᱚᱨᱠᱟᱨ ᱜᱮ ᱪᱮᱫ ᱮ ᱢᱮᱱᱮᱜᱼᱟ᱾ ᱟᱨ ᱵᱟᱠᱷᱟᱱ ᱫᱚ ᱟᱞᱮ ᱢᱟ ᱱᱤᱛᱚᱜ ᱢᱟ ᱫᱤᱥᱟᱹ ᱦᱟᱨᱟ ᱜᱮᱞᱮ ᱵᱩᱡᱷᱟᱹᱣᱮᱜᱼᱟ ᱦᱟᱸᱜ᱾ ᱱᱟᱹᱞᱩᱣᱟᱹ ᱜᱟᱰᱟ ᱟᱬᱜᱚ ᱟᱠᱟᱱᱟ᱾ ᱵᱟᱨᱭᱟ ᱡᱤᱯᱤ ᱨᱤᱱ ᱦᱚᱲ ᱚᱱᱟ ᱱᱟᱹᱞᱩᱣᱟᱹ ᱜᱟᱰᱟ ᱩᱛᱤ ᱥᱩᱛᱤ ᱵᱟᱱ ᱮᱫ ᱠᱚᱣᱟᱭ᱾ ᱱᱤᱛᱚᱜ ᱱᱚᱝᱠᱟ ᱚᱱᱟ ᱜᱟᱰᱟ, ᱱᱟᱹᱞᱩᱣᱟᱹ ᱜᱟᱰᱟ ᱨᱮᱭᱟᱜ ᱯᱚᱨᱤᱥᱛᱷᱤᱛᱤ, ᱚᱱᱟ ᱟᱹᱛᱩ ᱛᱟᱞᱟᱛᱮ ᱜᱟᱰᱟ ᱫᱚ ᱥᱚᱡᱷᱮ ᱟᱠᱟᱱᱟ᱾ ᱚᱱᱟ ᱵᱚᱛᱚᱨ ᱛᱮ ᱟᱠᱚ ᱢᱤᱴᱤᱝ ᱵᱟᱨᱭᱟ ᱯᱚᱧᱪᱟᱭᱮᱛ ᱨᱮᱱ ᱦᱚᱲ ᱠᱚ ᱫᱩᱲᱩᱵ ᱞᱮᱱᱟ᱾ ᱩᱱᱠᱩ ᱠᱚ ᱢᱮᱱᱮᱫ ᱛᱟᱦᱮᱸᱫ, ᱱᱚᱣᱟ ᱫᱚ ᱵᱷᱚᱵᱤᱥᱥᱚᱛ ᱨᱮ ᱟᱹᱛᱩ ᱛᱟᱞᱟᱛᱮ ᱪᱟᱞᱟᱣ ᱞᱮᱱᱠᱷᱟᱱ ᱟᱵᱚ ᱰᱟᱹᱝᱨᱤ, ᱠᱟᱰᱟ, ᱢᱤᱦᱩ, ᱢᱮᱨᱚᱢ, ᱦᱚᱲ ᱠᱚᱦᱚᱸ ᱠᱚ ᱜᱚᱡ ᱟᱠᱟᱱᱟ ᱟᱨ ᱠᱚ ᱜᱚᱡ ᱵᱚᱱᱟ᱾ ᱚᱱᱟ ᱠᱷᱟᱹᱛᱤᱨ ᱟᱠᱚᱣᱟᱜ ᱛᱟᱦᱮᱱ ᱠᱟᱱᱟ ᱡᱮ ᱥᱚᱨᱠᱟᱨ ᱴᱷᱮᱱ ᱫᱟᱹᱵᱤ ᱛᱟᱦᱮᱱ ᱠᱟᱱᱟ, ᱛᱩᱨᱚᱱᱛ ᱟᱞᱮ ᱱᱚᱰᱮ ᱢᱤᱫᱴᱟᱝ ᱫᱷᱤᱨᱤ ᱛᱮ ᱯᱟᱹᱠᱷᱤᱱ ᱟᱞᱮ ᱢᱟᱭ᱾ ᱡᱩᱫᱤ ᱜᱟᱰᱟ ᱨᱟᱹᱯᱩᱫ ᱠᱟᱛᱮ ᱴᱚᱞᱟ ᱛᱟᱞᱟᱛᱮ ᱵᱚᱞᱚᱱᱟ, ᱮᱱᱠᱷᱟᱱ ᱵᱟᱨᱭᱟ ᱯᱚᱧᱪᱟᱭᱮᱛ ᱨᱤᱱ 7000 ᱦᱚᱲ ᱠᱚ ᱞᱩᱠᱥᱟᱱᱚᱜᱼᱟ ᱢᱮᱱᱛᱮ ᱛᱮᱦᱮᱧ ᱢᱤᱴᱤᱝ ᱨᱮᱠᱚ ᱴᱷᱟᱹᱣᱠᱟᱹ ᱟᱠᱟᱫᱼᱟ᱾ ᱚᱱᱟ ᱩᱱᱟᱹᱝ ᱢᱟ ᱵᱟᱞᱮ ᱵᱟᱲᱟᱭ ᱛᱟᱦᱮᱸᱫ, ᱯᱨᱚᱛᱮᱠ ᱵᱚᱨᱥᱚ ᱜᱮ ᱱᱚᱝᱠᱟ ᱢᱮᱨᱚᱢ ᱵᱷᱤᱲᱤ ᱠᱚᱦᱚᱸ ᱠᱚ ᱟᱹᱛᱩ ᱵᱟᱲᱟᱜ ᱛᱟᱦᱮᱸᱫ᱾ ᱟᱫᱚ ᱠᱟᱹᱡ ᱱᱟᱥᱮ ᱥᱮᱬᱟ ᱵᱟᱱ ᱨᱮᱫᱚ ᱠᱟᱹᱡ ᱡᱳᱨ ᱧᱚᱜ ᱞᱮᱭᱟ ᱠᱚ᱾ ᱟᱫᱚ ᱚᱱᱠᱟᱛᱮ ᱱᱤᱭᱟᱹ ᱫᱷᱟᱣ ᱚᱠᱟ ᱵᱟᱱ ᱟᱨᱦᱚᱸ ᱦᱩᱭᱮᱱᱟ, ᱡᱟᱦᱟᱸ ᱠᱤ 5-6 ᱜᱷᱚᱱᱴᱟ ᱜᱟᱱ ᱜᱮ ᱛᱟᱦᱮᱱᱟ ᱵᱟᱱ ᱫᱚ, ᱠᱷᱩᱵ ᱜᱷᱟᱹᱲᱤᱡ ᱫᱚ ᱵᱟᱝ ᱛᱟᱦᱮᱱᱟ᱾ ᱤᱱᱟᱹ ᱠᱷᱟᱡ ᱜᱮ ᱱᱚᱣᱟ ᱨᱮᱭᱟᱜ ᱵᱚᱫᱚᱞᱟᱭ᱾ ᱵᱚᱫᱚᱞ ᱢᱟᱱᱮ ᱫᱚ ᱟᱨ ᱱᱚᱣᱟ ᱚᱠᱟ ᱥᱮᱱᱛᱮ ᱪᱟᱞᱟᱣ ᱠᱚᱜᱼᱟ, ᱟᱨ ᱢᱤᱫ ᱥᱮᱱᱛᱮ ᱪᱟᱞᱟᱣ ᱠᱚᱜᱼᱟ᱾ ᱟᱞᱮ ᱱᱚᱰᱮ ᱫᱩᱲᱩᱵ ᱨᱮ ᱱᱚᱣᱟ ᱞᱮ ᱪᱟᱦᱟᱣᱮᱜᱼᱟ, ᱡᱟᱦᱟᱸ ᱠᱤ ᱦᱩᱭᱩᱜ ᱠᱟᱱ ᱥᱤᱫᱟᱹᱢᱰᱤ ᱴᱷᱮᱡ ᱠᱷᱚᱡᱟᱜ ᱯᱟᱞᱮ 7 ᱠᱤᱞᱳᱢᱤᱴᱟᱨ ᱜᱟᱱ ᱦᱩᱭ ᱜᱚᱫᱚᱜᱼᱟ ᱞᱟᱛᱟᱨ ᱥᱮᱱ, ᱜᱟᱨᱰᱣᱮᱞ ᱛᱚᱞ ᱠᱟᱛᱮ, ᱠᱚᱝᱠᱨᱤᱴ ᱜᱟᱨᱰᱣᱮᱞ, ᱢᱟᱱᱮ ᱨᱚᱰ ᱥᱚᱦᱚ ᱡᱩᱫᱤ ᱛᱚᱞ ᱞᱮᱱᱠᱷᱟᱱ ᱟᱞᱮ ᱞᱮ ᱵᱷᱟᱹᱵᱤᱭᱮᱜᱼᱟ ᱱᱟᱯᱟᱭ ᱠᱚᱜᱼᱟ᱾ ᱠᱤᱱᱛᱩ ᱡᱟᱦᱟᱸᱭ ᱡᱩᱫᱤ ᱠᱟᱹᱢᱤ ᱠᱟᱱ ᱛᱟᱦᱮᱸᱫ, ᱱᱚᱣᱟ ᱯᱮᱪ ᱠᱟᱹᱢᱤ ᱦᱩᱭᱩᱜ ᱠᱟᱱᱟ, ᱥᱚᱸᱜᱮ ᱜᱮ ᱨᱟᱹᱯᱩᱫᱚᱜ ᱠᱟᱱᱟ᱾ ᱟᱨ ᱱᱤᱛᱚᱜ ᱱᱚᱣᱟ ᱠᱟᱛᱷᱟ ᱟᱞᱮ ᱱᱚᱰᱮ ᱡᱮᱦᱮᱛᱩ ᱚᱥᱩᱵᱤᱫᱷᱟ ᱨᱮᱞᱮ ᱯᱟᱲᱟᱜ ᱠᱟᱱᱟ, ᱱᱤᱛᱚᱜ ᱞᱮ ᱫᱩᱲᱩᱵ ᱟᱠᱟᱱᱟ᱾ ᱟᱨ ᱱᱚᱣᱟ ᱠᱟᱛᱷᱟ ᱫᱚ ᱱᱟᱦᱟᱜ ᱟᱞᱮ ᱞᱮ ᱵᱷᱟᱹᱵᱤᱭᱮᱜᱼᱟ, ᱛᱮᱦᱮᱧ ᱚᱞ ᱠᱟᱛᱮ ᱞᱮ ᱮᱢᱟ, ᱠᱚᱞᱮᱠᱴᱚᱨ ᱴᱷᱮᱡ ᱦᱚᱸ ᱢᱤᱫᱴᱟᱝ ᱞᱮ ᱮᱢᱟ᱾ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱦᱚᱱᱚᱛ ᱨᱮᱱ All India Santal Education Council coordinator Ramkumar Murmu ᱛᱮᱦᱮᱧ ᱵᱳᱠᱟᱨᱳ ᱦᱚᱱᱚᱛ ᱨᱮᱱ ᱰᱤᱥᱤ ᱵᱮᱣᱨᱟ ᱥᱟᱠᱟᱢ ᱮ ᱮᱢᱟᱫᱮᱭᱟ᱾ ᱪᱮᱫᱟᱜ ᱥᱮ ᱵᱳᱠᱟᱨᱳ ᱦᱚᱱᱚᱛ ᱨᱮᱱᱟᱜ ᱟᱭᱢᱟ ᱥᱚᱨᱠᱟᱨᱤ ᱥᱠᱩᱞ ᱠᱚᱨᱮ ᱜᱮ ᱯᱩᱭᱞᱩ ᱟᱨ ᱫᱚᱥᱟᱨ ᱪᱟᱱᱟᱪ ᱨᱮᱱ ᱯᱟᱹᱴᱷᱩᱣᱟᱹ ᱚᱞᱪᱤᱠᱤ ᱯᱩᱛᱷᱤ ᱯᱚᱛᱚᱵ ᱠᱚ ᱮᱢ ᱟᱠᱟᱫ ᱠᱚᱣᱟ᱾ ᱢᱮᱱᱠᱷᱟᱱ ᱱᱤᱛ ᱦᱟᱹᱵᱤᱡ ᱥᱟᱱᱛᱟᱲᱤ ᱞᱮᱠᱟᱛᱮ ᱢᱟᱪᱮᱫ ᱵᱟᱝᱛᱮ ᱥᱮᱪᱮᱫ ᱦᱚᱨᱟ ᱫᱚ ᱫᱚᱦᱟ ᱵᱚᱦᱟ ᱨᱮᱜᱮ ᱢᱮᱱᱟᱜ ᱟᱠᱟᱫᱟ᱾ ᱚᱱᱟᱛᱮ ᱨᱟᱢᱠᱩᱢᱟᱨ ᱢᱩᱨᱢᱩᱣᱟᱜ ᱞᱟᱹᱭ, ᱡᱟᱦᱟᱸᱭ ᱠᱚ ᱥᱟᱱᱛᱟᱲᱤ ᱛᱮ ᱤᱱᱴᱟᱨ ᱯᱟᱥ ᱠᱟᱛᱮ ᱢᱮᱱᱟᱜ ᱠᱚᱣᱟ, ᱩᱱᱠᱩ ᱢᱟᱪᱮᱫ ᱠᱟᱹᱢᱤ ᱦᱚᱨᱟ ᱨᱮ ᱩᱥᱟᱹᱨᱟ ᱥᱟᱺᱦᱤᱡ ᱡᱚᱯᱲᱟᱣ ᱦᱩᱭᱩᱜ ᱢᱟ᱾ ᱯᱚᱥᱪᱤᱢ ᱵᱚᱨᱫᱷᱚᱢᱟᱱ ᱡᱮᱞᱟ ᱨᱟᱱᱤᱜᱚᱸᱡᱽ ᱵᱟᱸᱠᱟᱰᱟᱸᱜᱟ ᱟᱹᱛᱩ ᱨᱮ ᱟᱹᱫᱤᱵᱟᱹᱥᱤ ᱵᱤᱠᱟᱥ ᱠᱩᱢᱩᱴ ᱨᱮᱱ ᱟᱹᱜᱩᱣᱟᱹᱱ ᱠᱚᱣᱟᱜ ᱠᱩᱨᱩᱢᱩᱴᱩ ᱛᱮ ᱢᱤᱫ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱴᱷᱟᱶ ᱨᱮ ᱥᱚᱢᱟᱡᱽ ᱥᱩᱥᱟᱹᱨᱤᱭᱟᱹ ᱞᱮᱠᱟᱱ ᱟᱭᱢᱟ ᱜᱟᱹᱠᱷᱩᱲᱟᱱ ᱜᱚᱢᱠᱮ ᱥᱮᱴᱮᱨ ᱠᱚ ᱛᱟᱦᱮᱸ ᱠᱟᱱᱟ᱾ ᱚᱱᱟ ᱜᱟᱯᱟᱞᱢᱟᱨᱟᱣ ᱴᱷᱟᱶ ᱨᱮ ᱥᱟᱶᱛᱟ ᱟᱹᱨᱤ, ᱠᱟᱹᱣᱰᱤ ᱟᱹᱨᱤ ᱟᱨ ᱥᱮᱪᱮᱫ ᱦᱚᱨᱟ ᱠᱮᱴᱮᱡ ᱵᱟᱵᱚᱛ ᱠᱚ ᱜᱟᱞᱚᱪ ᱠᱮᱫᱟ᱾ ᱵᱟᱰᱟᱭ ᱡᱚᱝ ᱠᱟᱛᱷᱟ ᱠᱟᱱᱟ, ᱥᱟᱱᱛᱟᱲ ᱥᱟᱶᱛᱟ ᱨᱮ ᱛᱤᱨᱞᱟᱹ ᱠᱚᱣᱟᱜ ᱟᱭᱢᱟ ᱞᱮᱠᱟᱱ ᱠᱟᱹᱢᱤ ᱦᱚᱨᱟ ᱤᱫᱤ ᱥᱟᱶᱛᱮ ᱟᱹᱛᱩ ᱴᱚᱞᱟ ᱠᱚᱨᱮ ᱪᱮᱸᱜᱷᱟ ᱠᱟᱹᱢᱤ ᱦᱚᱨᱟ ᱵᱟᱵᱚᱛ ᱦᱚᱸᱠᱚ ᱴᱷᱟᱹᱣᱠᱟᱹ ᱜᱚᱴᱟ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱵᱟᱸᱠᱩᱲᱟ ᱦᱚᱱᱚᱛ ᱨᱮᱱᱟᱜ ᱨᱟᱭᱯᱩᱨ ᱴᱚᱴᱷᱟ ᱨᱮ ᱢᱤᱫ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱴᱷᱟᱶ ᱨᱮ ᱡᱟᱹᱱᱰᱟᱸᱜᱟ ᱯᱤᱲ ᱯᱟᱨᱜᱟᱱᱟ ᱵᱟᱵᱟ ᱥᱟᱶᱛᱮ ᱥᱩᱥᱟᱹᱨᱤᱭᱟᱹ, ᱫᱷᱚᱨᱚᱢ ᱫᱩᱞᱟᱹᱲᱤᱭᱟᱹ ᱥᱮᱴᱮᱨ ᱠᱟᱛᱮ ᱵᱚᱰᱤ ᱠᱩᱢᱩᱴ ᱤᱫᱤ ᱠᱟᱛᱮ ᱠᱚ ᱜᱟᱞᱚᱪ ᱠᱮᱫᱟ᱾ ᱵᱟᱸᱠᱩᱲᱟ ᱦᱚᱱᱚᱛ ᱨᱮᱱᱟᱜ 4 ᱱᱟᱢᱵᱟᱨ ᱯᱤᱲ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱚᱣᱟᱜ ᱦᱚᱦᱚ ᱛᱮ ᱢᱤᱫ ᱜᱟᱯᱟᱞᱢᱟᱨᱟᱣ ᱠᱚ ᱫᱚᱦᱚ ᱟᱠᱟᱫᱼᱟ᱾ ᱚᱱᱟ ᱜᱟᱯᱟᱞᱢᱟᱨᱟᱣ ᱴᱷᱟᱶ ᱨᱮ ᱨᱟᱭᱯᱩᱨ ᱯᱤᱲ ᱨᱤᱱ 10 ᱜᱚᱴᱟᱝ ᱢᱟᱹᱡᱷᱤ ᱯᱟᱨᱟᱱᱤᱠ, ᱜᱚᱰᱮᱛ ᱠᱚ ᱥᱚᱦᱚᱨ ᱥᱮᱴᱮᱨ ᱢᱮᱱᱟᱜ ᱠᱚᱣᱟ᱾ ᱚᱱᱠᱟ ᱜᱮ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱮᱞᱟ ᱡᱚᱜᱚ ᱯᱟᱨᱟᱱᱤᱠ ᱫᱷᱚᱨᱚᱢ ᱫᱟᱥ ᱢᱟᱱᱰᱤ, ᱛᱚᱞᱞᱟᱴ ᱯᱟᱨᱜᱟᱱᱟ ᱵᱟᱵᱩᱨᱟᱢ ᱠᱤᱥᱠᱩ, ᱛᱚᱞᱞᱟᱴ ᱜᱚᱰᱮᱛ ᱚᱱᱚᱱᱛᱚ ᱴᱩᱰᱩ ᱞᱮᱠᱟᱱ ᱟᱭᱢᱟ ᱜᱟᱹᱠᱷᱩᱲᱟᱱ ᱠᱚ᱾ ᱟᱨ ᱱᱚᱰᱮ ᱫᱚ ᱡᱟᱦᱟᱸᱭ ᱞᱟᱦᱟ ᱠᱚᱠᱚ ᱠᱟᱹᱢᱤ ᱠᱟᱱ ᱛᱟᱦᱮᱸᱫ, ᱱᱩᱠᱩ ᱟᱹᱰᱤ ᱟᱭᱢᱟ ᱠᱚᱜᱮ ᱟᱹᱰᱤ ᱨᱚᱠᱚᱢ ᱮᱴᱠᱮᱴᱚᱬᱮ ᱠᱷᱟᱹᱛᱤᱨ ᱛᱮᱦᱮᱧ ᱩᱱᱠᱩ ᱫᱚ ᱠᱚ ᱡᱤᱨᱟᱹᱣ ᱠᱟᱱᱟ᱾ ᱟᱨ ᱱᱟᱣᱟ ᱠᱚᱠᱚ ᱟᱹᱜᱩ ᱦᱩᱭᱱᱟ᱾ ᱱᱚᱣᱟ ᱱᱟᱣᱟ 15 ᱡᱚᱱᱟᱜ ᱢᱤᱫᱴᱮᱱ ᱢᱚᱦᱚᱞ ᱛᱮᱭᱟᱨ ᱦᱩᱭ ᱠᱟᱱᱟ, ᱡᱟᱦᱟᱸ ᱨᱮᱫᱚ ᱯᱟᱨᱜᱟᱱᱟ ᱞᱮᱠᱟᱛᱮ ᱜᱳᱯᱤᱱᱟᱛᱷ ᱢᱩᱨᱢᱩ ᱢᱮᱱᱟᱜ ᱟᱠᱟᱫᱮᱭᱟ, ᱡᱚᱜᱽ ᱯᱟᱨᱜᱟᱱᱟ ᱞᱮᱠᱟᱛᱮ ᱠᱷᱩᱫᱤᱨᱟᱢ ᱢᱩᱨᱢᱩ, ᱜᱚᱰᱮᱛ ᱞᱮᱠᱟᱛᱮ ᱥᱮᱢᱚᱞ ᱦᱟᱸᱥᱫᱟ, ᱡᱚᱜᱚ ᱜᱚᱰᱮᱛ ᱞᱮᱠᱟᱛᱮ ᱵᱤᱨ ᱪᱚᱱᱫᱨᱚ ᱢᱩᱨᱢᱩ, ᱯᱟᱨᱟᱱᱤᱠ ᱞᱮᱠᱟᱛᱮ ᱠᱚᱞᱭᱟᱱ ᱢᱩᱨᱢᱩ, ᱡᱚᱜᱽ ᱯᱟᱨᱟᱱᱤᱠ ᱵᱳᱭᱫᱚᱱᱟᱛᱷ ᱢᱩᱨᱢᱩ, ᱥᱩᱥᱟᱹᱨᱤᱭᱟᱹ ᱞᱚᱠᱠᱷᱤᱠᱟᱱᱛᱚ ᱢᱟᱱᱰᱤ, ᱱᱚᱝᱠᱟ ᱞᱮᱠᱟᱛᱮ ᱥᱩᱥᱟᱹᱨᱤᱭᱟᱹ ᱠᱚ ᱴᱳᱴᱟᱞ ᱱᱚᱰᱮ ᱡᱟᱦᱟᱸᱭ ᱯᱤᱲ ᱠᱟᱹᱢᱤᱭᱟᱹ ᱞᱮᱠᱟᱛᱮ 15 ᱦᱚᱲ ᱫᱟᱭᱤᱛᱛᱚ ᱮᱢ ᱦᱩᱭ ᱠᱟᱱᱟ᱾ ᱚᱱᱟ ᱜᱟᱯᱟᱞᱢᱟᱨᱟᱣ ᱴᱷᱟᱶ ᱨᱮᱠᱚ ᱴᱷᱟᱹᱣᱠᱟᱹ ᱜᱚᱴᱟ ᱠᱮᱫᱼᱟ ᱵᱟᱝᱢᱟ ᱥᱟᱱᱛᱟᱲ ᱥᱚᱢᱟᱡᱽ ᱞᱟᱦᱟᱱᱛᱤ ᱤᱫᱤ ᱞᱟᱹᱜᱤᱫ ᱛᱮ ᱟᱠᱚᱣᱟᱜ ᱠᱩᱢᱩᱴ ᱠᱚ ᱟᱹᱨᱩ ᱯᱷᱮᱨᱟᱣ ᱠᱮᱫᱟ᱾ ᱚᱱᱟ ᱥᱟᱶᱛᱮ ᱟᱨᱦᱚᱸ ᱠᱚ ᱪᱟᱨᱪᱟ ᱠᱮᱫᱟ ᱡᱟᱦᱟᱸ ᱫᱚ ᱥᱮᱫᱟᱭ ᱦᱟᱯᱲᱟᱢ ᱠᱚ ᱥᱟᱱᱛᱟᱲ ᱥᱚᱢᱟᱡᱽ ᱨᱮᱱᱟᱜ ᱨᱟᱭᱨᱤᱛ ᱛᱟᱞᱟᱛᱮ ᱡᱟᱦᱟᱸ ᱞᱮᱠᱟ ᱥᱚᱢᱟᱡᱽ ᱠᱚ ᱪᱟᱪᱞᱟᱣᱮᱫ ᱛᱟᱦᱮᱸ ᱠᱟᱱᱟ, ᱚᱱᱠᱟ ᱜᱮ ᱥᱟᱶᱛᱟ ᱨᱮᱱᱟᱜ ᱟᱹᱱ ᱟᱹᱨᱤ ᱢᱟᱱᱟᱣ ᱵᱟᱛᱟᱣ ᱠᱟᱛᱮ ᱥᱚᱢᱟᱡᱽ ᱫᱚ ᱪᱟᱪᱞᱟᱣ ᱤᱫᱤ ᱦᱩᱭᱩᱜᱼᱟ᱾ ᱜᱟᱹᱠᱷᱩᱲᱟᱱ ᱜᱚᱢᱠᱮ ᱠᱚᱣᱟᱜ ᱠᱟᱛᱷᱟ ᱞᱮᱠᱟᱛᱮ ᱦᱚᱸ ᱵᱟᱰᱟᱭ ᱧᱟᱢ ᱟᱠᱟᱱᱟ ᱵᱟᱝᱢᱟ ᱥᱟᱱᱛᱟᱲ ᱥᱟᱶᱛᱟ ᱨᱮᱱᱟᱜ ᱨᱟᱭᱨᱤᱛ ᱨᱮᱫᱚ ᱨᱟᱡᱽᱟᱹᱨᱤ ᱠᱟᱛᱷᱟ ᱫᱚ ᱵᱟᱝ ᱜᱟᱞᱚᱪ ᱜᱮ ᱵᱩᱜᱤᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱡᱮᱞᱟ ᱨᱟᱝᱜᱟᱢᱟᱴᱤ ᱟᱹᱛᱩ ᱨᱮ ᱥᱚᱨᱠᱟᱨ ᱯᱟᱦᱴᱟ ᱥᱮᱫ ᱠᱷᱚᱱ 5-6 ᱥᱮᱨᱢᱟ ᱢᱟᱲᱟᱝ ᱨᱮ ᱢᱤᱫ ᱦᱮᱞᱛᱷ ᱥᱮᱱᱴᱟᱨ ᱠᱚ ᱵᱮᱱᱟᱣ ᱞᱮᱫᱟ᱾ ᱚᱱᱟ ᱦᱮᱞᱛᱷ ᱥᱮᱱᱴᱟᱨ ᱠᱷᱟᱹᱛᱤᱨ ᱥᱟᱱᱛᱟᱲ ᱠᱚ ᱟᱹᱰᱤ ᱱᱟᱯᱟᱭ ᱥᱟᱺᱦᱤᱡ ᱛᱤᱠᱪᱷᱟᱹ ᱵᱮᱵᱚᱥᱛᱷᱟ ᱦᱚᱸᱠᱚ ᱧᱟᱢᱮᱫ ᱠᱟᱱ ᱛᱟᱦᱮᱸᱱ᱾ ᱢᱮᱱᱠᱷᱟᱱ ᱱᱤᱛ ᱟᱭᱢᱟ ᱥᱮᱨᱢᱟ ᱠᱷᱚᱱ ᱜᱮ ᱚᱱᱟ ᱦᱮᱞᱛᱷ ᱥᱮᱱᱴᱟᱨ ᱫᱚ ᱵᱚᱱᱫ ᱜᱮᱭᱟ᱾ ᱚᱱᱟ ᱠᱷᱟᱹᱛᱤᱨ ᱛᱮ ᱨᱟᱝᱜᱟᱢᱟᱴᱤ ᱟᱹᱛᱩ ᱨᱮᱱ ᱥᱟᱱᱛᱟᱲ ᱠᱚ ᱨᱩᱣᱟᱹ ᱦᱟᱹᱥᱩ ᱚᱠᱛᱚ 8 ᱠᱤᱞᱳᱢᱤᱴᱟᱨ ᱥᱟᱺᱜᱤᱧ ᱛᱮ ᱛᱤᱠᱪᱷᱟᱹ ᱞᱟᱹᱜᱤᱫ ᱪᱟᱞᱟᱣ ᱦᱩᱭᱩᱜ ᱠᱟᱱ ᱛᱟᱠᱚᱣᱟ᱾ ᱚᱱᱟᱛᱮ ᱟᱹᱛᱩ ᱴᱚᱞᱟ ᱨᱮᱱ ᱦᱚᱲ ᱠᱚᱣᱟᱜ ᱢᱮᱱ ᱩᱥᱟᱹᱨᱟ ᱥᱟᱺᱦᱤᱡ ᱦᱮᱞᱛᱷ ᱥᱮᱱᱴᱟᱨ ᱪᱟᱹᱞᱩ ᱦᱩᱭᱩᱜ ᱨᱮᱱᱟᱜ᱾ ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱯᱚᱱᱚᱛ ᱨᱮᱱ ᱦᱚᱲ ᱠᱚᱣᱟᱜ ᱩᱛᱱᱟᱹᱣ ᱞᱟᱹᱜᱤᱫ ᱛᱮ ᱠᱳᱴᱤ ᱠᱳᱴᱤ ᱴᱟᱠᱟ ᱨᱮᱭᱟᱜ ᱯᱮᱠᱮᱡᱽ ᱮ ᱩᱰᱟᱹᱣ ᱥᱟᱹᱜᱩᱱᱮᱫ ᱠᱟᱱᱟᱭ ᱟᱨ ᱥᱟᱶᱛᱮ ᱦᱚᱲ ᱠᱚᱣᱟᱜ ᱩᱛᱱᱟᱹᱣ ᱞᱟᱹᱜᱤᱫ ᱛᱮ ᱟᱹᱰᱤ ᱞᱮᱠᱟᱱᱟᱜ ᱯᱨᱚᱡᱮᱠᱴ ᱵᱷᱚᱵᱚᱱ, ᱟᱹᱰᱤ ᱞᱮᱠᱟᱱᱟᱜ ᱦᱮᱞᱛᱷ ᱥᱮᱠᱴᱚᱨ ᱛᱮᱭᱟᱨᱚᱜ ᱠᱟᱱᱟ᱾ ᱚᱱᱟ ᱠᱚ ᱯᱨᱚᱡᱮᱠᱴ ᱵᱷᱚᱵᱚᱱ ᱟᱨ ᱦᱮᱞᱛᱷ ᱥᱮᱱᱴᱟᱨ ᱩᱰᱷᱟᱹᱣ ᱞᱟᱹᱜᱤᱫ ᱛᱮ ᱢᱟᱨᱟᱝ ᱢᱟᱨᱟᱝ ᱢᱚᱱᱛᱨᱤ ᱠᱚ ᱥᱮᱴᱮᱨᱚᱜ ᱠᱟᱱᱟ ᱟᱨ ᱠᱚ ᱞᱟᱹᱭ ᱦᱚᱴᱚ ᱠᱟᱜ ᱠᱟᱱᱟ ᱡᱮ ᱱᱚᱣᱟ ᱴᱚᱴᱷᱟ ᱨᱮᱱ ᱦᱚᱲ ᱠᱚᱣᱟᱜ ᱩᱛᱱᱟᱹᱣ ᱟᱨ ᱟᱹᱰᱤ ᱞᱮᱠᱟᱱᱟᱜ ᱵᱮᱵᱚᱥᱛᱟ ᱞᱟᱹᱜᱤᱫ ᱛᱮ ᱥᱚᱨᱠᱟᱨ ᱜᱚᱲᱚ ᱨᱮ ᱢᱮᱱᱟᱭ ᱠᱟᱫᱮᱭᱟ᱾ ᱚᱱᱟ ᱠᱚ ᱯᱨᱚᱡᱮᱠᱴ ᱩᱰᱷᱟᱹᱣ ᱠᱮᱫ ᱛᱟᱭᱚᱢ ᱠᱤᱪᱷᱩ ᱥᱮᱨᱢᱟ ᱛᱟᱭᱚᱢ ᱜᱮ ᱚᱱᱟ ᱠᱚ ᱯᱨᱚᱡᱮᱠᱴ ᱵᱷᱚᱵᱚᱱ ᱠᱚᱦᱚᱸ ᱵᱚᱱᱫᱚᱜ ᱠᱟᱱᱟ, ᱡᱟᱦᱟᱸᱛᱮ ᱦᱚᱲ ᱠᱚᱣᱟᱜ ᱞᱟᱵᱷ ᱧᱟᱢ ᱨᱮᱭᱟᱜ ᱠᱟᱛᱷᱟ, ᱛᱟᱭᱚᱢ ᱫᱤᱱ ᱨᱮ ᱚᱱᱟ ᱞᱟᱵᱷ ᱵᱟᱝ ᱠᱚ ᱧᱟᱢᱮᱫ ᱠᱟᱱᱟ᱾ ᱚᱱᱠᱟᱱᱟᱜ ᱪᱤᱛᱟᱹᱨ ᱜᱮ ᱧᱮᱞ ᱧᱟᱢ ᱟᱠᱟᱱᱟ ᱥᱟᱦᱮᱵᱽᱜᱚᱸᱡᱽ ᱵᱳᱨᱤᱭᱳ ᱯᱨᱚᱠᱷᱚᱸᱰ ᱨᱟᱸᱜᱟᱢᱟᱹᱴᱤᱭᱟ ᱨᱮᱭᱟᱜ ᱥᱚᱨᱠᱟᱨ ᱯᱟᱦᱴᱟ ᱠᱷᱚᱱᱟᱜ ᱠᱳᱴᱤ ᱴᱟᱠᱟ ᱛᱮ ᱛᱮᱭᱟᱨ ᱟᱠᱟᱱᱟ ᱥᱣᱟᱥᱛᱷ ᱵᱤᱵᱷᱟᱜᱽ ᱨᱮᱭᱟᱜ ᱢᱤᱫ ᱱᱟᱣᱟ ᱵᱤᱞᱰᱤᱝ, ᱡᱟᱦᱟᱸ ᱟᱹᱰᱤ ᱥᱮᱨᱢᱟ ᱦᱩᱭ ᱮᱱᱟ, ᱱᱤᱛ ᱦᱟᱹᱵᱤᱡ ᱛᱮ ᱚᱱᱟ ᱵᱚᱱᱫᱚ ᱜᱮ ᱢᱮᱱᱟᱜ ᱟᱠᱟᱫᱟ᱾ ᱟᱨ ᱡᱟᱦᱟᱸ ᱠᱷᱚᱱ ᱛᱤᱠᱪᱷᱟᱹ ᱵᱮᱵᱚᱥᱛᱷᱟ ᱧᱟᱢ ᱨᱮᱭᱟᱜ ᱠᱟᱛᱷᱟ ᱛᱟᱦᱮᱸ ᱠᱟᱱᱟ, ᱚᱱᱟ ᱛᱤᱠᱪᱷᱟᱹ ᱵᱮᱵᱚᱥᱛᱷᱟ ᱱᱤᱛ ᱚᱱᱟ ᱟᱰᱮ ᱯᱟᱥᱮ ᱨᱮᱱ ᱦᱚᱲ ᱵᱟᱝ ᱠᱚ ᱧᱟᱢᱮᱫ ᱠᱟᱱᱟ᱾ ᱛᱮ ᱵᱟᱝ ᱪᱟᱹᱞᱩ ᱫᱚ ᱪᱟᱹᱞᱩ ᱫᱚ ᱵᱟᱝ ᱪᱟᱹᱞᱩ ᱠᱟᱱᱟ, ᱟᱭᱢᱟ ᱫᱤᱱ ᱠᱷᱚᱡ ᱜᱮ ᱵᱚᱱᱫ ᱜᱮᱭᱟ᱾ ᱟᱫᱚ ᱛᱤᱱᱟᱹᱜ ᱵᱚᱪᱷᱚᱨ ᱠᱷᱚᱡ ᱮᱱᱛᱮ? ᱦᱩᱭᱱᱟ 5-6 ᱵᱚᱪᱷᱚᱨ ᱠᱷᱚᱡ ᱦᱩᱭᱱᱟ, 6-7 ᱵᱚᱪᱷᱚᱨ ᱫᱚ ᱦᱩᱭᱱᱟ᱾ ᱟᱪᱪᱷᱟ᱾ ᱵᱟᱝ ᱠᱚ ᱪᱟᱹᱞᱩ ᱞᱟᱜᱟᱣ ᱠᱟᱫᱟ᱾ ᱟᱪᱪᱷᱟ, ᱪᱮᱫ ᱛᱟᱠᱞᱤᱯ ᱢᱮᱱᱟᱜᱼᱟ ᱱᱚᱰᱮ? ᱡᱩᱫᱤ ᱵᱟᱝ ᱪᱟᱹᱞᱩ ᱞᱮᱱᱠᱷᱟᱡ ᱚᱠᱟ ᱴᱷᱮᱡ ᱤᱞᱟᱡᱽ ᱞᱟᱹᱜᱤᱫ ᱪᱟᱞᱟᱜ ᱠᱟᱱᱟ ᱯᱮ? ᱱᱚᱰᱮ ᱵᱚᱱᱫ ᱜᱮᱛᱮ ᱫᱚ ᱮᱱᱛᱮ ᱵᱳᱨᱤᱭᱳ ᱜᱮᱞᱮ ᱪᱟᱞᱟᱜ ᱠᱟᱱᱟ᱾ ᱟᱫᱚ ᱡᱟᱦᱟᱱ ᱠᱚᱥᱴᱚ? ᱚᱠᱟ ᱥᱮᱫ ᱞᱮ ᱪᱟᱞᱟᱜᱼᱟ ᱮᱱᱛᱮ? ᱦᱮᱸ᱾ ᱵᱳᱨᱤᱭᱳ ᱜᱮᱞᱮ ᱪᱟᱞᱟᱜ ᱠᱟᱱᱟ᱾ ᱟᱪᱪᱷᱟ, ᱟᱪᱪᱷᱟ, ᱪᱮᱫ ᱢᱟᱝ ᱠᱟᱱ ᱛᱟᱯᱮᱭᱟ ᱟᱯᱮᱭᱟᱜ? ᱪᱮᱫ ᱢᱟᱝ ᱫᱚ ᱱᱤᱭᱟᱹ ᱠᱟᱱᱟ ᱵᱚᱞᱮ, ᱱᱮᱸᱰᱮ ᱠᱚ ᱠᱷᱩᱞᱟᱹᱣ ᱞᱮᱠᱷᱟᱡ ᱫᱚᱞᱮ ᱡᱟᱦᱟᱸ ᱛᱤᱨᱮᱞᱮ ᱨᱩᱣᱟᱹ ᱵᱟᱲᱟᱜ ᱠᱷᱟᱡ ᱞᱮ ᱥᱮᱱ ᱜᱚᱫᱚᱜᱼᱟ ᱩᱥᱟᱹᱨᱟ, ᱟᱨ ᱨᱟᱱ ᱞᱮ ᱦᱟᱛᱟᱣ ᱵᱟᱲᱟ ᱜᱚᱫᱟ, ᱟᱨ ᱛᱮ ᱡᱟᱹᱥᱛᱤ ᱦᱚᱲ ᱠᱚ ᱩᱥᱟᱹᱨᱟ ᱠᱚ ᱞᱟᱸᱜᱟ ᱜᱚᱫ ᱞᱮᱱ ᱠᱷᱟᱱ ᱞᱮ ᱤᱫᱤ ᱜᱚᱫ ᱠᱚᱣᱟ, ᱤᱱᱟᱹᱜᱮ᱾ ᱚᱸᱰᱮ ᱨᱮᱱ ᱦᱚᱲ ᱠᱚᱣᱟᱜ ᱞᱟᱹᱭ, ᱱᱚᱣᱟ ᱦᱮᱞᱛᱷ ᱥᱮᱱᱴᱟᱨ ᱟᱹᱰᱤ ᱫᱤᱱ ᱢᱟᱲᱟᱝ ᱨᱮᱜᱮ ᱛᱮᱭᱟᱨ ᱞᱮᱱᱟ ᱟᱨ ᱱᱤᱛᱚᱜ ᱵᱚᱱᱫᱚ ᱢᱮᱱᱟᱜ ᱟᱠᱟᱫᱟ᱾ ᱟᱨ ᱱᱚᱣᱟ ᱦᱮᱞᱛᱷ ᱥᱮᱱᱴᱟᱨ ᱵᱚᱱᱫᱚ ᱢᱮᱱᱟᱜ ᱟᱠᱟᱫ ᱛᱮ ᱚᱱᱟ ᱦᱮᱞᱛᱷ ᱥᱮᱱᱴᱟᱨ ᱟᱰᱮ ᱯᱟᱥᱮ ᱨᱮ ᱵᱤᱨ ᱵᱮᱱᱟᱣ ᱟᱠᱟᱱᱟ᱾ ᱚᱱᱟ ᱦᱮᱞᱛᱷ ᱥᱮᱱᱴᱟᱨ ᱨᱮ ᱟᱰᱮ ᱯᱟᱥᱮ ᱨᱮᱱ ᱦᱚᱲ ᱠᱚᱣᱟᱜ ᱞᱟᱹᱭ ᱡᱮ ᱡᱟᱦᱟᱸᱭ ᱦᱚᱲ ᱠᱚᱣᱟᱜ ᱨᱳᱜᱽ ᱟᱡᱟᱨ ᱧᱟᱢ ᱞᱮᱠᱚ ᱠᱷᱟᱱ 8 ᱠᱤᱞᱳᱢᱤᱴᱟᱨ ᱥᱟᱺᱜᱤᱧ ᱛᱤᱠᱪᱷᱟᱹ ᱞᱟᱹᱜᱤᱫ ᱛᱮᱠᱚ ᱤᱫᱤ ᱠᱚᱣᱟ᱾ ᱩᱱᱠᱩ ᱦᱚᱲ ᱠᱚᱣᱟᱜ ᱞᱟᱹᱭ ᱡᱮ ᱱᱚᱣᱟ ᱦᱮᱞᱛᱷ ᱥᱮᱱᱴᱟᱨ ᱞᱚᱜᱚᱱ ᱠᱷᱚᱱ ᱞᱚᱜᱚᱱ ᱡᱷᱤᱡ ᱞᱮᱱᱠᱷᱟᱱ ᱩᱱᱠᱩ ᱠᱚᱣᱟᱜ ᱮᱴᱠᱮᱴᱚᱬᱮ ᱟᱹᱰᱤ ᱜᱮ ᱠᱚᱢ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱩᱢᱠᱟ ᱯᱟᱠᱩᱲ ᱢᱮᱱ ᱨᱳᱰ ᱨᱮ ᱛᱮᱦᱮᱧ ᱠᱩᱠᱩᱨᱛᱚᱯᱟ ᱟᱛᱩ ᱨᱮ ᱴᱮᱢᱯᱳ ᱟᱨ ᱢᱤᱫᱴᱟᱝ ᱴᱨᱟᱠ ᱛᱟᱞᱟᱨᱮ ᱴᱷᱚᱯᱚᱠᱚᱨ ᱟᱠᱟᱱᱟ᱾ ᱱᱚᱣᱟ ᱜᱷᱚᱴᱚᱱ ᱨᱮ ᱴᱮᱢᱯᱳ ᱰᱨᱟᱭᱵᱷᱟᱨ ᱨᱟᱡᱮᱱ ᱢᱩᱨᱢᱩ ᱫᱚᱭ ᱜᱚᱡ ᱜᱩᱨ ᱟᱠᱟᱱᱟ᱾ ᱟᱛᱩ ᱨᱮᱱ ᱦᱚᱲ ᱴᱨᱟᱠ ᱰᱨᱟᱭᱵᱷᱟᱨ ᱥᱟᱵ ᱠᱟᱛᱮ ᱡᱟᱢᱟ ᱛᱷᱟᱱᱟ ᱨᱮᱱ ᱯᱩᱞᱤᱥ ᱠᱚ ᱠᱷᱚᱵᱚᱨ ᱟᱫ ᱠᱚᱣᱟ᱾ ᱠᱩᱠᱩᱨᱛᱚᱯᱟ ᱟᱛᱩ ᱨᱮᱱ ᱢᱟᱹᱡᱷᱤ ᱵᱟᱵᱟ ᱟᱨ ᱟᱛᱩ ᱦᱚᱲ ᱠᱷᱚᱛᱤᱯᱩᱨᱚᱱ ᱮᱢ ᱨᱮᱱᱟᱜ ᱫᱟᱹᱵᱤ ᱠᱟᱛᱮ 2 ᱜᱷᱚᱱᱴᱟ ᱰᱟᱦᱟᱨ ᱠᱚ ᱡᱟᱸᱜᱮ ᱞᱮᱫᱟ ᱟᱨ ᱛᱷᱟᱱᱟ ᱨᱮᱱ ᱯᱨᱚᱵᱷᱟᱨᱤ ᱡᱤᱛᱮᱱᱫᱨᱚ ᱠᱩᱢᱟᱨ ᱥᱤᱝ ᱟᱛᱩ ᱨᱮᱱ ᱦᱚᱲ ᱠᱚ ᱵᱩᱡᱷᱟᱹᱣ ᱵᱟᱲᱟ ᱠᱟᱛᱮ ᱰᱟᱦᱟᱨ ᱠᱷᱚᱱ ᱥᱟᱦᱟ ᱦᱚᱪᱚ ᱟᱠᱟᱫ ᱠᱚᱣᱟᱭ᱾ ᱱᱚᱰᱮ ᱚᱠᱟᱴᱟᱜ ᱯᱮ ᱡᱟᱢ ᱠᱟᱜ, ᱱᱚᱣᱟ ᱡᱟᱢ ᱫᱚ ᱪᱮᱫ ᱵᱟᱵᱚᱫ ᱛᱮᱯᱮ ᱡᱟᱢ ᱞᱮᱫᱟ ᱟᱨ ᱱᱚᱣᱟ ᱡᱟᱢ ᱨᱮᱭᱟᱜ ᱪᱮᱫ ᱯᱷᱮᱥᱞᱟ ᱦᱩᱭᱮᱱ ᱛᱟᱯᱮᱭᱟ ᱟᱯᱮ? ᱱᱚᱣᱟ ᱡᱟᱢ ᱫᱚ ᱢᱤᱫᱴᱮᱡ ᱱᱚᱣᱟ ᱟᱞᱮ ᱟᱹᱛᱩ ᱠᱩᱠᱩᱲ ᱛᱚᱯᱟ ᱨᱮᱱ ᱢᱤᱫᱴᱮᱡ ᱠᱚᱲᱟ ᱦᱚᱲ, ᱧᱩᱛᱩᱢ ᱛᱟᱭ ᱫᱚ ᱨᱚᱥᱮᱱ ᱦᱟᱸᱥᱫᱟ, ᱩᱱᱤ ᱫᱚ ᱴᱮᱢᱯᱳᱭ ᱪᱟᱞᱟᱣ ᱵᱟᱲᱟᱭᱮᱫ ᱛᱟᱦᱮᱸ ᱠᱟᱱᱟ᱾ ᱟᱨ ᱛᱮᱦᱮᱧᱟᱜ ᱫᱤᱱ ᱨᱮ ᱢᱤᱞ ᱨᱮᱭᱟᱜ ᱥᱟᱢᱟᱱ ᱡᱩᱛ ᱦᱚᱪᱚᱭᱟ ᱢᱮᱱᱛᱮ ᱫᱩᱢᱠᱟᱭ ᱪᱟᱞᱟᱣ ᱞᱮᱱᱟ ᱴᱮᱢᱯᱳ ᱛᱮᱜᱮ᱾ ᱟᱨ ᱦᱤᱡᱩᱜ ᱚᱠᱛᱮ ᱨᱮ ᱚᱱᱟ ᱠᱩᱠᱩᱲ ᱛᱚᱯᱟ ᱨᱮ ᱨᱳᱰ ᱮ ᱟᱹᱪᱩᱨ ᱟᱠᱟᱱᱟ᱾ ᱚᱱᱟ ᱨᱳᱰ ᱨᱮ ᱟᱹᱪᱩᱨᱚᱜ ᱠᱟᱱ ᱛᱟᱦᱮᱱ ᱛᱩᱞᱩᱡ ᱫᱩᱢᱠᱟ ᱥᱮᱫ ᱠᱷᱚᱱ ᱢᱤᱫᱴᱮᱡ ᱥᱤᱢᱮᱱᱴ ᱵᱷᱟᱨᱤ ᱴᱨᱟᱠ ᱦᱮᱡ ᱮᱱᱟ ᱟᱨ ᱛᱟᱭᱚᱢ ᱥᱮᱫ ᱠᱷᱚᱱ ᱠᱚ ᱴᱷᱚᱠᱚᱨ ᱠᱮᱫᱮᱭᱟ᱾ ᱟᱨ ᱴᱷᱚᱠᱚᱨ ᱯᱟᱹᱥᱤᱨ ᱠᱟᱛᱮ ᱱᱚᱝᱠᱟ ᱵᱩᱡᱷᱟᱹᱜ ᱠᱟᱱᱟ ᱵᱚᱞᱮ ᱟᱡ ᱪᱮᱛᱟᱱ ᱛᱮ ᱴᱨᱟᱠ ᱨᱮᱭᱟᱜ ᱪᱟᱠᱟ ᱫᱚ ᱯᱟᱨᱚᱢ ᱟᱠᱟᱱᱟ, ᱵᱚᱞᱮ ᱮᱠᱫᱚᱢ ᱰᱟᱸᱰᱟ ᱨᱮᱜᱮ ᱛᱟᱵ ᱮᱱᱟ, ᱛᱚ ᱮᱠᱫᱚᱢᱮ ᱜᱚᱡ ᱩᱛᱟᱹᱨ ᱮᱱᱟ᱾ ᱟᱨ ᱩᱱᱤ ᱜᱚᱡ ᱮᱱ ᱠᱟᱨᱚᱱ ᱛᱮ ᱱᱚᱣᱟ ᱪᱟᱠᱟ ᱫᱚᱞᱮ ᱡᱟᱢ ᱟᱠᱟᱫᱟ᱾ ᱟᱨ ᱟᱞᱮᱭᱟᱜ ᱢᱟᱝ ᱫᱚ ᱠᱟᱱ ᱛᱟᱞᱮᱭᱟ, ᱩᱱᱤ ᱱᱤᱛᱮ ᱜᱚᱡ ᱮᱱ ᱠᱷᱟᱡ ᱩᱱᱤ ᱞᱟᱹᱜᱤᱫ ᱛᱮ ᱛᱤᱱᱟᱹᱜ ᱢᱩᱣᱟᱡᱟ ᱧᱟᱢ ᱡᱟᱹᱨᱩᱲ ᱠᱟᱱᱟ, ᱱᱚᱣᱟ ᱢᱩᱣᱟᱡᱟ ᱡᱮᱢᱚᱱ ᱥᱚᱨᱠᱟᱨ ᱥᱮᱫ ᱠᱷᱚᱡ ᱥᱮ ᱚᱠᱟ ᱥᱮᱫ ᱠᱷᱚᱡ ᱠᱚ ᱮᱢᱟᱭᱟ, ᱱᱚᱣᱟ ᱢᱩᱣᱟᱡᱟ ᱵᱚᱞᱮ ᱮᱢᱟᱭ ᱡᱟᱹᱨᱩᱲᱟ᱾ ᱟᱨ ᱛᱟᱛᱠᱟᱞ ᱱᱤᱛᱚᱜ ᱡᱩᱫᱤ ᱵᱟᱠᱚ ᱮᱢᱟᱭ ᱠᱟᱱ ᱠᱷᱟᱡ ᱟᱨᱦᱚᱸ ᱞᱮ ᱢᱮᱱᱫᱟᱞᱮ ᱪᱟᱠᱟ ᱞᱮ ᱡᱟᱢᱟ᱾ ᱟᱨ ᱡᱩᱫᱤ ᱱᱤᱛ ᱛᱟᱛᱠᱟᱞ ᱞᱟᱹᱜᱤᱫ ᱛᱮ ᱱᱤᱛ ᱪᱤᱠᱟᱛᱮ ᱩᱱᱤᱭᱟᱜ ᱠᱨᱤᱭᱟᱠᱨᱚᱢ ᱦᱩᱭᱩᱜᱼᱟ, ᱱᱚᱣᱟ ᱞᱟᱹᱜᱤᱫ ᱛᱮ ᱠᱚᱢ ᱥᱮ ᱠᱚᱢ 10,000 ᱴᱟᱠᱟ ᱞᱮ ᱠᱷᱚᱡᱽ ᱠᱟᱱᱟ ᱠᱚ, ᱛᱟᱛᱠᱟᱞ ᱠᱚ ᱮᱢᱟ ᱞᱮ ᱠᱷᱟᱡ ᱵᱚᱞᱮ ᱪᱟᱠᱟ ᱦᱚᱸᱞᱮ ᱡᱟᱢ ᱦᱚᱸᱞᱮ ᱵᱚᱱᱫᱟ᱾ ये जामा थाना अंतर्गत यह पड़ता है, दुमका पाकुड़ मुख्य मार्ग में कुकुर तोपा गांव में जो है एक रोड एक्सीडेंट हो गया था। सीमेंट लदा हुआ ट्रक के द्वारा तेजी व लापरवाही से चलाने के कारण एक युवक का, रोशन हांसदा नाम के युवक का मौत हो गया। इसी में लोग थोड़ा जाम किए थे थोड़ा देर के लिए। इनको लग रहा था कि कैसे क्या होता है। आश्वासन इनको दिया गया है कि जितना भी सरकारी मुआवजा होता है मिलेगा, कोई जाम नहीं है। ᱰᱷᱮᱝᱠᱟᱱᱟᱞ ᱦᱚᱱᱚᱛ ᱠᱳᱠᱲᱟᱦᱟᱲᱳ ᱵᱞᱚᱠ ᱨᱮᱱᱟᱜ ᱜᱟᱝᱜᱟᱢᱩᱱᱰᱟ ᱟᱹᱛᱩ ᱨᱮᱱᱟᱜ ᱜᱚᱥᱟᱲᱮ ᱵᱚᱸᱜᱟ ᱛᱷᱟᱱ ᱠᱚ ᱡᱩᱛᱨᱟᱹᱣ ᱠᱮᱫᱟ᱾ ᱚᱱᱟ ᱜᱚᱥᱟᱲᱮ ᱵᱚᱸᱜᱟ ᱛᱷᱟᱱ ᱫᱚ ᱵᱩᱥᱩᱵ ᱛᱮ ᱛᱟᱦᱮᱸ ᱠᱟᱱᱟ ᱟᱨ ᱚᱱᱟᱜᱮ 29 ᱜᱚᱴᱟᱝ ᱜᱷᱟᱨᱚᱸᱡᱽ ᱨᱮᱱ ᱦᱚᱲ 1000 ᱴᱟᱠᱟ ᱠᱟᱛᱮ ᱠᱟᱹᱣᱰᱤ ᱩᱴᱷᱟᱹᱣ ᱠᱟᱛᱮ ᱚᱱᱟ ᱜᱚᱥᱟᱲᱮ ᱵᱚᱸᱜᱟ ᱛᱷᱟᱱ ᱠᱚ ᱫᱚᱞᱟᱱ ᱠᱮᱫᱟ ᱟᱨ ᱠᱚ ᱵᱚᱸᱜᱟ ᱵᱩᱨᱩ ᱠᱮᱫᱟ᱾ ᱚᱱᱟ ᱥᱟᱶᱛᱮ ᱮᱱᱮᱡ ᱥᱮᱨᱮᱧ ᱦᱚᱸ ᱦᱩᱭ ᱥᱟᱹᱛ ᱮᱱᱟ᱾ ᱥᱮᱴᱮᱨ ᱠᱚ ᱛᱟᱦᱮᱸ ᱠᱟᱱᱟ ᱚᱱᱟ ᱟᱹᱛᱩ ᱨᱮᱱ ᱢᱟᱹᱡᱷᱤ ᱵᱟᱵᱟ ᱥᱚᱢᱵᱷᱩᱱᱟᱛᱷ ᱴᱩᱰᱩ, ᱱᱟᱭᱠᱮ ᱯᱟᱨᱟᱣ ᱴᱩᱰᱩ, ᱜᱚᱰᱮᱛ ᱥᱩᱨᱮᱱᱫᱨᱚ ᱴᱩᱰᱩ᱾ ᱛᱮᱦᱮᱧ ᱫᱚ ᱱᱚᱰᱮ ᱠᱚᱲᱟ ᱠᱩᱲᱤ ᱥᱟᱱᱟᱢ ᱟᱭᱳ ᱵᱟᱵᱟ ᱠᱚ, ᱜᱤᱫᱟᱹᱨ ᱠᱚ ᱯᱤᱫᱟᱹᱨ ᱠᱚ ᱟᱨ ᱥᱟᱱᱟᱢ ᱛᱤᱨᱞᱟᱹ ᱠᱚ ᱱᱚᱰᱮ ᱜᱚᱴᱷᱮᱨᱚᱜ ᱨᱮᱱᱟᱜ ᱫᱚ ᱢᱤᱫ ᱨᱟᱹᱥᱠᱟᱹ ᱨᱮᱱᱟᱜ ᱡᱤᱱᱤᱥ, ᱡᱮ ᱟᱹᱛᱩ ᱨᱮᱱᱟᱜ ᱡᱚᱛᱚ ᱠᱷᱚᱱ ᱢᱟᱨᱟᱝ ᱛᱷᱟᱱ ᱫᱚ ᱛᱟᱵᱚ ᱦᱩᱭᱩᱜ ᱠᱟᱱᱟ ᱜᱚᱸᱥᱟᱬᱮ᱾ ᱱᱚᱰᱮ ᱫᱚ ᱫᱷᱚᱨᱚᱢ ᱜᱚᱨᱟᱢ ᱥᱟᱶᱛᱮ ᱢᱟᱹᱡᱷᱤ ᱵᱟᱵᱟᱣᱟᱜ ᱟᱥᱲᱟ ᱛᱮᱦᱮᱧ ᱫᱚ ᱱᱟᱣᱟᱛᱮ ᱡᱷᱤᱡ ᱥᱚᱫᱚᱨ ᱮᱱᱟ᱾ ᱟᱨ ᱩᱱᱫᱤᱱ ᱫᱚ ᱟᱵᱚ ᱫᱚ ᱵᱩᱥᱩᱵ ᱥᱟᱹᱣᱲᱤ ᱚᱲᱟᱜ ᱨᱮᱵᱚ ᱫᱚᱦᱚ ᱞᱮᱫᱮᱭᱟ᱾ ᱟᱫᱚ ᱚᱱᱮ ᱜᱩᱨᱩ ᱜᱚᱢᱠᱮ ᱠᱤᱱ ᱢᱮᱱ ᱠᱮᱫ ᱞᱮᱠᱟ, ᱡᱩᱜᱽ ᱫᱚ ᱢᱮᱱ ᱫᱚ ᱟᱹᱨᱩᱛᱮ ᱥᱮᱱᱚᱜ ᱠᱟᱱᱟ, ᱚᱱᱟ ᱥᱟᱶᱛᱮ ᱟᱵᱚ ᱦᱚᱸᱵᱚ ᱜᱩᱨᱞᱟᱹᱣ ᱥᱮᱱᱚᱜ ᱠᱟᱱᱟ᱾ ᱟᱫᱚ ᱚᱱᱟ ᱠᱚ ᱩᱭᱦᱟᱹᱨ ᱠᱟᱛᱮ ᱱᱚᱣᱟ ᱴᱚᱞᱟ ᱜᱚᱸᱜᱟ ᱢᱩᱸᱰᱟᱹ ᱨᱮᱱ ᱡᱩᱣᱟᱹᱱ ᱠᱚᱲᱟ ᱠᱩᱲᱤ ᱠᱚ ᱥᱟᱱᱟᱢ ᱠᱚᱜᱮ ᱠᱚ ᱩᱭᱦᱟᱹᱨ ᱠᱮᱜᱼᱟ, ᱛᱮᱦᱮᱧ ᱟᱵᱚᱨᱮᱱ ᱵᱚᱸᱜᱟ ᱵᱩᱨᱩ ᱠᱚᱦᱚᱸ ᱱᱟᱯᱟᱭ ᱫᱷᱟᱨᱟ ᱟᱥᱚᱱ ᱨᱮᱵᱚ ᱫᱚᱦᱚ ᱠᱚᱣᱟ, ᱚᱱᱟ ᱢᱮᱱᱛᱮ ᱟᱫᱚ ᱛᱮᱦᱮᱧ ᱫᱚ ᱱᱚᱰᱮ ᱫᱚ ᱛᱮᱦᱮᱧ ᱯᱟᱠᱟ ᱚᱲᱟᱜ ᱵᱮᱱᱟᱣ ᱠᱟᱛᱮ ᱟᱨ ᱱᱟᱣᱟ ᱢᱟᱹᱱ ᱢᱟᱹᱪᱤ ᱵᱚ ᱪᱟᱞᱟᱫ ᱠᱤᱱᱟ᱾ ᱚᱱᱟᱛᱮ ᱨᱟᱹᱥᱠᱟᱹ ᱛᱮ ᱛᱮᱦᱮᱧ ᱥᱟᱱᱟᱢ ᱦᱚᱲ ᱱᱚᱰᱮ ᱜᱚᱴᱷᱮᱨ ᱠᱟᱛᱮ ᱞᱮ ᱟᱹᱠᱤᱱ ᱟᱥᱚᱱ ᱮᱢ ᱠᱟᱛᱮ ᱞᱮ ᱱᱮᱦᱚᱨ ᱡᱚᱦᱟᱨ ᱠᱮᱜᱼᱟ ᱟᱨ ᱮᱱᱮᱡ ᱥᱮᱨᱮᱧ ᱠᱚᱦᱚᱸ ᱦᱩᱭᱩᱜ᱾ ᱥᱚᱦᱚᱡ ᱥᱚᱨᱚᱞ ᱟᱨ ᱩᱱᱟᱹᱜ ᱚᱞᱚᱜ ᱯᱟᱲᱦᱟᱣ ᱵᱟᱝ ᱠᱷᱟᱹᱛᱤᱨ ᱛᱮ ᱥᱮᱫᱟᱭ ᱠᱷᱚᱱ ᱜᱮ ᱟᱹᱫᱤᱢ ᱠᱚ ᱟᱹᱰᱤ ᱟᱭᱢᱟ ᱴᱷᱟᱶ ᱨᱮᱜᱮ ᱠᱚ ᱮᱲᱮ ᱵᱷᱩᱲᱩᱡ ᱦᱚᱪᱚᱜ ᱠᱟᱱᱟ᱾ ᱟᱨ ᱚᱱᱠᱟᱱᱟᱜ ᱜᱮ ᱟᱨᱦᱚᱸ ᱢᱤᱫᱴᱟᱝ ᱫᱟᱹᱭᱠᱟᱹ ᱧᱮᱞ ᱧᱟᱢᱮᱱᱟ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱨᱮ᱾ ᱚᱸᱰᱮ ᱢᱤᱫᱴᱟᱝ ᱜᱷᱟᱨᱚᱸᱡᱽ ᱨᱮᱱ ᱜᱮ ᱡᱩᱨᱤᱯᱟᱹᱨᱤ ᱵᱮᱝᱠ ᱨᱮᱠᱤᱱ ᱪᱟᱞᱟᱣ ᱞᱮᱱ ᱛᱟᱦᱮᱱᱟ SBI savings account ᱠᱷᱩᱞᱟᱹᱣ ᱞᱟᱹᱜᱤᱫ ᱛᱮ᱾ ᱢᱮᱱᱠᱷᱟᱱ ᱩᱱᱠᱤᱱ ᱫᱚ LIC ᱨᱮᱱᱟᱜ ᱡᱟᱦᱟᱸ ᱞᱟᱭᱤᱯᱷ ᱤᱱᱥᱩᱨᱮᱱᱥ ᱢᱮᱱᱟᱜᱼᱟ, ᱚᱱᱟ ᱨᱮᱠᱚ ᱥᱳᱭ ᱦᱚᱪᱚ ᱟᱠᱟᱫ ᱠᱤᱱᱟ᱾ ᱟᱨ ᱚᱱᱟ ᱠᱷᱟᱹᱛᱤᱨ ᱛᱮ ᱩᱱᱠᱤᱱ ᱟᱹᱰᱤ ᱟᱱᱟᱴ ᱨᱮᱠᱤᱱ ᱯᱟᱲᱟᱣ ᱟᱠᱟᱱᱟ᱾ ᱟᱨ ᱱᱤᱛ ᱵᱚᱱ ᱧᱮᱞᱟ ᱚᱱᱟ ᱨᱮᱱᱟᱜ ᱜᱮ ᱢᱤᱫᱴᱟᱝ ᱨᱮᱛᱮᱫ᱾ ᱡᱷᱟᱲᱠᱷᱚᱸᱰ ᱥᱟᱦᱮᱵᱽᱜᱚᱸᱡᱽ ᱵᱷᱟᱨᱚᱛᱤᱭᱚ ᱥᱴᱮᱴ ᱵᱮᱝᱠ ᱞᱟᱞᱢᱮᱴᱤᱭᱟ ᱥᱟᱠᱷᱟ ᱨᱤᱱᱤᱡ ᱢᱤᱫ ᱮᱠᱟᱣᱩᱱᱴ ᱦᱳᱞᱰᱟᱨ ᱥᱟᱞᱠᱩ ᱦᱮᱢᱵᱨᱚᱢ ᱟᱨ ᱩᱱᱤ ᱟᱡᱤᱡ ᱮᱨᱟ ᱫᱮᱵᱤ ᱢᱟᱹᱭ ᱥᱚᱨᱮᱱ ᱦᱚᱞᱟ ᱵᱮᱝᱠ ᱢᱮᱱᱮᱡᱟᱨ ᱟᱨ ᱚᱱᱟ ᱵᱮᱝᱠ ᱨᱮᱱ ᱠᱟᱹᱢᱤᱭᱟᱹ ᱠᱚ ᱪᱮᱛᱟᱱ ᱨᱮ ᱫᱷᱳᱠᱟᱫᱷᱟᱲᱤ ᱨᱮᱭᱟᱜ ᱟᱨᱳᱯ ᱮ ᱞᱟᱜᱟᱣ ᱠᱟᱫᱟᱭ᱾ ᱥᱟᱞᱠᱩ ᱦᱮᱢᱵᱨᱚᱢᱟᱜ ᱞᱟᱹᱭ ᱡᱮ ᱮᱲᱮ ᱠᱟᱛᱮ SBI life insurance ᱨᱮᱭᱟᱜ ᱰᱚᱠᱩᱢᱮᱱᱴᱥ ᱨᱮ ᱥᱤᱜᱽᱱᱮᱪᱟᱨ ᱦᱚᱪᱚ ᱟᱠᱟᱫ ᱠᱤᱱᱟᱭ, ᱢᱮᱱᱠᱷᱟᱱ ᱱᱚᱣᱟ ᱵᱟᱵᱚᱫ ᱛᱮ ᱥᱟᱞᱠᱩ ᱦᱮᱢᱵᱨᱚᱢ ᱫᱚ ᱪᱮᱫ ᱦᱚᱸ ᱵᱟᱭ ᱵᱟᱲᱟᱭᱟ ᱟᱨ ᱫᱷᱳᱠᱟᱫᱷᱟᱲᱤ ᱠᱟᱛᱮ ᱩᱱᱤ ᱠᱚ ᱥᱤᱜᱽᱱᱮᱪᱟᱨ ᱦᱚᱪᱚ ᱟᱠᱟᱫᱮᱭᱟ, ᱱᱚᱝᱠᱟᱭ ᱞᱟᱹᱭ ᱠᱟᱫᱟᱭ᱾ ᱤᱧ ᱫᱚ ᱠᱷᱟᱛᱟ ᱠᱷᱩᱞᱟᱹᱣ ᱞᱟᱹᱜᱤᱫ ᱤᱧ ᱦᱮᱡ ᱞᱮᱱᱟ ᱱᱚᱰᱮ ᱵᱮᱝᱠ ᱛᱮ, ᱵᱚᱞᱮ ᱠᱷᱟᱛᱟ ᱠᱷᱩᱞᱟᱹᱣ᱾ ᱟᱫᱚ ᱠᱷᱟᱛᱟ ᱫᱚ ᱢᱮᱛᱟᱫᱤᱧᱟᱹ ᱠᱚ, "ᱦᱮᱸ, ᱠᱷᱩᱞᱟᱹᱜ ᱛᱟᱢᱟ, ᱢᱤᱫ ᱜᱷᱟᱹᱲᱤᱡ ᱡᱤᱨᱟᱹᱣ ᱦᱟᱛᱟᱲ ᱢᱮ᱾" ᱡᱤᱨᱟᱹᱣ ᱵᱟᱲᱟᱭᱮᱱᱟᱹᱧ, ᱛᱚᱵᱮ ᱚᱸᱰᱮ ᱠᱚ ᱦᱚᱦᱚ ᱟᱫᱮᱨ ᱠᱮᱫ ᱞᱤᱧᱟᱹ᱾ ᱟᱹᱞᱤᱧ ᱫᱚ ᱚᱸᱰᱮ ᱪᱮᱫ ᱠᱚ ᱪᱤᱠᱟ ᱠᱮᱫᱟ, ᱚᱸᱰᱮ ᱯᱮᱱ ᱠᱟᱨᱰ, ᱟᱫᱷᱟᱨ ᱠᱟᱨᱰ ᱠᱚ ᱠᱚᱭ ᱠᱮᱫ ᱞᱤᱧᱟᱹ, ᱟᱨ ᱚᱸᱰᱮ ᱦᱟᱯᱮ ᱦᱟᱯᱮ ᱛᱮᱠᱚ ᱫᱚᱥᱠᱚᱛ ᱦᱚᱪᱚᱭᱮᱫᱮᱭᱟ ᱱᱩᱭ᱾ ᱟᱨ ᱤᱧ ᱢᱟ ᱠᱷᱟᱛᱟ ᱜᱮ ᱵᱟᱹᱧ ᱠᱷᱩᱞᱟᱹᱣ ᱟᱠᱟᱫ, ᱠᱷᱟᱛᱟ ᱠᱷᱩᱞᱟᱹᱧ ᱦᱮᱡ ᱞᱮᱱᱟ᱾ ᱛᱚ ᱱᱩᱭ ᱠᱚ ᱫᱚᱥᱠᱚᱛ ᱦᱚᱪᱚᱭᱮᱫᱮ ᱠᱟᱱᱟ, ᱪᱮᱫ ᱨᱮᱱᱟᱜ ᱪᱮᱫ ᱨᱮᱭᱟᱜ ᱵᱟᱝ ᱠᱚ ᱫᱚᱥᱠᱚᱛ ᱦᱚᱪᱚᱭᱮᱫᱮ ᱠᱟᱱᱟ᱾ ᱟᱨ ᱫᱚᱥᱠᱚᱛ ᱵᱟᱲᱟ ᱦᱚᱪᱚ ᱠᱮᱫᱮᱭᱟ ᱠᱚ᱾ ᱟᱫᱚ ᱤᱧ ᱫᱚᱧ ᱢᱮᱱᱫᱟ, ᱚᱸᱰᱮ ᱜᱮ ᱦᱟᱸᱜ ᱯᱟᱥᱵᱩᱠ ᱫᱚ ᱡᱟᱹᱱᱤᱡ ᱤᱧ ᱧᱟᱢᱟ, ᱚᱸᱰᱮ ᱜᱮ ᱵᱚᱞᱮ, ᱚᱱᱟ ᱤᱭᱟᱹ ᱛᱮᱠᱚ ᱦᱚᱦᱚ ᱟᱫᱮᱨ ᱠᱮᱫ ᱞᱤᱧᱟᱹ᱾ ᱟᱨ ᱛᱟᱦᱟᱸ ᱢᱟ ᱚᱸᱰᱮ ᱢᱟ ᱯᱟᱥᱵᱩᱠ ᱢᱟ ᱵᱟᱠᱚ ᱮᱢᱚᱜ ᱠᱟᱱ, ᱦᱟᱱᱮ ᱠᱚ ᱫᱚᱥᱠᱚᱛ ᱦᱚᱪᱚᱭᱮᱫᱮ ᱠᱟᱱᱟ ᱩᱱᱩᱭ, ᱟᱨ ᱠᱚ ᱢᱮᱱᱫᱟ 4 ᱥᱟᱞ ᱵᱟᱫᱽ ᱵᱚᱞᱮ ᱟᱢ ᱯᱚᱭᱥᱟᱢ ᱧᱟᱢᱟ, ᱟᱨ ᱚᱸᱰᱮ ᱵᱚᱞᱮ 2 ᱞᱟᱠᱷ ᱴᱟᱠᱟ ᱠᱟᱛᱮ ᱢᱟᱹᱦᱱᱟᱹ ᱨᱮ ᱤᱭᱟᱹᱜ ᱛᱟᱢᱟ, ᱥᱟᱞ ᱨᱮ᱾ ᱟᱫᱚ ᱤᱧ ᱫᱚ ᱜᱟᱹᱨᱤᱵ ᱦᱚᱲ ᱠᱟᱹᱱᱟᱹᱧ, ᱚᱠᱟᱨᱤᱧ ᱧᱟᱢᱟ 2 ᱞᱟᱠᱷ ᱴᱟᱠᱟ ᱥᱟᱞ ᱨᱮ? ᱱᱤᱛᱚᱜ ᱡᱚᱢᱟᱜ ᱵᱟᱹᱱᱩᱜ ᱛᱟᱞᱮᱭᱟ, ᱚᱲᱟᱜ ᱫᱩᱣᱟᱹᱨ ᱵᱟᱹᱱᱩᱜ ᱛᱟᱞᱮᱭᱟ, ᱟᱫᱚ ᱪᱮᱫ ᱛᱮ ᱤᱧ ᱫᱚᱧ ᱪᱤᱠᱟᱹᱭᱟ? ᱪᱮᱫ ᱤᱧ ᱪᱤᱠᱟᱹᱭᱟ ᱱᱟᱪᱟᱨ ᱦᱚᱲ? ᱟᱨ ᱱᱚᱸᱰᱮ ᱠᱚ ᱞᱩᱴᱟᱹᱣ ᱠᱟᱱᱟ, ᱵᱮᱝᱠ ᱨᱮᱦᱚᱸ ᱴᱟᱠᱟ ᱠᱚ ᱞᱩᱴᱟᱹᱣ ᱠᱟᱱᱟ ᱵᱚᱞᱮ᱾ ᱤᱧ ᱫᱚ ᱠᱷᱟᱛᱟ ᱠᱷᱩᱞᱟᱹᱧ ᱦᱮᱡ ᱟᱠᱟᱱᱟ, ᱪᱮᱫᱟᱜ ᱵᱚᱞᱮ ᱮᱴᱟᱜ ᱥᱮᱫ ᱫᱚᱠᱚ ᱞᱟᱹᱠᱤᱨᱮᱫ ᱞᱤᱧᱟᱹ ᱵᱚᱞᱮ ᱟᱹᱞᱤᱧ ᱫᱚ? ᱤᱱᱟᱹ ᱛᱟᱭᱚᱢ ᱥᱟᱞᱠᱷᱩ ᱦᱮᱢᱵᱨᱚᱢ ᱚᱸᱰᱮᱨᱮᱱ ECL union ᱱᱮᱛᱟ ᱯᱨᱚᱢᱳᱫ ᱦᱮᱢᱵᱨᱚᱢ ᱵᱮᱝᱠ ᱨᱮ ᱦᱚᱦᱚ ᱟᱫᱮᱭᱟᱭ ᱟᱨ ᱥᱟᱱᱟᱢ ᱮᱴᱠᱮᱴᱚᱬᱮ ᱠᱟᱛᱷᱟ ᱩᱱᱤ ᱞᱟᱹᱭ ᱟᱫᱮᱭᱟᱭ᱾ एक्चुअली ये लोग हमको फ़ोन किए। जी। ये लोग फ़ोन किए कि ऐसे ऐसे हम लोग के पटान दो तीन जगह एक्स्ट्रा साइन करवाया जा रहा है, जो कि हम लोग को फ़ोन से मैनेजर के द्वारा, खुद मैनेजर शायद ये लोग को फ़ोन किए थे कि आप लोग का KYC करना है, खाता खोलना वगैरह जो के लेके ये लोग को बुलाया गया वो बोल के। जी। तो ये लोग अपना खाता खोलने के लिए और जो KYC ना क्या, उसके लिए भी लोग वो तैयारी करके आए, लेकिन इन लोग को भीतर बुलाया गया। इनके साथ एक आदमी आए थे जो पढ़ा लिखा थे। जी। शायद बैंक मैनेजर इनको बोला गया कि तुम बाहर जाओ, इन लोग से काम है। हाँ। इनको भीतर ले जा करके एक फॉर्म दिया गया साइन करने के लिए। तो ये समझा नहीं और ये लोग अपना साइन कर दिया, ये लोग के कहने पर साइन किया दो तीन जगह। लेकिन जब इनको अंत में बोला जा रहा है कि भाई तुम्हारा पैसा 4 साल या 5 साल के बाद मिलेगा, तब इनको भनक लग गया, सब कुछ गड़बड़ कर दिया साइन करके। हाँ। तब इन लोगों ने बुलाया हमको फ़ोन करके, और हमने जब गया उन लोग से बात किया कि भैया क्या बात है मामला, मैंने फिक्स डिपॉजिट कर रहे हैं, हम लोग इनसे राय लिए हो, तो बोला कि नहीं ऐसा, बोला कि ले लिए हैं। जब इन लोगों से मैंने पूछा कि भैया आपको राय लिया गया, बोला नहीं, हम तो बिल्कुल, हमसे कोई राय नहीं लिया गया, हमको तो बैंक खाता खोलने के नाम पर आए हैं, हम लोग को भीतर घुसाया गया, इसलिए तो शायद भीतर में बैंक का अकाउंट बुक पासबुक वगैरह मिलता होगा, इसलिए भीतर चले गए। जी। ये बोल के ये लोग भीतर घुसे। वहाँ जो थे SBI insurance, life insurance का एक एजेंट है, जिनको हम पहले से भी थोड़ा बहुत जान रहे हैं, इनके नाम पर पहले भी ब्लेम लग चुका है और हमने भी DSP को एक बार लिख चुका था उनके विरोध में। जी। ये इसी तरह पहले भी कर चुके हैं, जो रिटायरमेंट होने के बाद आदमी का पैसा, जब मोटा पैसा खाता में जाता है, उन लोग से मतलब कुछ ये वो बोल करके उन लोग को, जो हम खासकर उन लोगों को जो पढ़ा लिखा नहीं हो, जी, उन लोगों से साइन लेके वो बिना पूछे जैसा उसका देखता है, 5 लाख, 10 लाख, 20 लाख, किसी का फिक्स डिपॉजिट कर देता है तो किसी का इंश्योरेंस में डाल देता है, एसबीआई इंश्योरेंस में, ताकि अपना उसका कमीशन के चक्कर में। तो ये इसका ये पुराना है, इसके दो, चार, पाँच केस ऑलरेडी पहले भी इसका आ चुका है। ᱥᱟᱞᱠᱷᱩ ᱦᱮᱢᱵᱨᱚᱢ ᱞᱮᱠᱟ ᱟᱨᱦᱚᱸ ᱚᱱᱟ ᱴᱚᱴᱷᱟ ᱨᱮᱱ ᱟᱹᱰᱤ ᱦᱚᱲ ᱵᱮᱝᱠ ᱢᱮᱱᱮᱡᱟᱨ ᱠᱚ ᱱᱚᱝᱠᱟ ᱜᱮ ᱮᱲᱮ ᱠᱟᱛᱷᱟ ᱢᱮᱱ ᱠᱟᱛᱮ ᱟᱹᱰᱤ ᱦᱚᱲ ᱠᱚ ᱥᱤᱜᱽᱱᱮᱪᱟᱨ ᱦᱚᱪᱚ ᱟᱠᱟᱫ ᱠᱚᱣᱟ ᱟᱨ ᱩᱱᱠᱩ ᱦᱚᱲ ᱛᱷᱟᱱᱟ ᱨᱮ ᱵᱮᱝᱠ ᱢᱮᱱᱮᱡᱟᱨ ᱵᱤᱨᱩᱫᱷ ᱛᱮ ᱮᱯᱷᱟᱭᱟᱨ ᱠᱚ ᱫᱚᱨᱡᱽ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾